ᱥᱟᱵᱥᱠᱨᱟᱭᱤᱵ ᱛᱟᱵᱚᱱ ᱯᱮ ᱱᱚᱣᱟ ᱪᱮᱱᱮᱞ, ᱥᱟᱶᱛᱮ ᱥᱟᱭᱤᱰ ᱨᱮᱱᱟᱜ ᱵᱮᱞ ᱟᱭᱠᱚᱱ ᱦᱚᱸ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱫᱟᱵᱟᱣ ᱛᱟᱵᱚᱱ ᱯᱮ᱾ ᱡᱚᱦᱟᱨ ᱜᱟᱛᱮ ᱠᱚ, ᱥᱟᱱᱟᱢ ᱠᱚᱜᱮ ᱱᱚᱣᱟ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱛᱚ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱟᱹᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱟᱹᱰᱤ ᱤᱱᱴᱟᱨᱮᱥᱴᱤᱝ ᱵᱤᱥᱚᱭ ᱵᱚᱱ ᱪᱮᱫᱟ, ᱡᱟᱦᱟᱸ ᱟᱵᱚᱣᱟᱜ ᱛᱷᱟᱢᱵᱱᱮᱞ ᱯᱮ ᱧᱮᱞ ᱠᱮᱫ ᱛᱟᱵᱚᱱᱟ, ᱯᱞᱮ ᱥᱴᱳᱨ ᱨᱮᱱᱟᱜ ᱥᱮᱴᱤᱝ᱾ ᱛᱚ ᱜᱟᱛᱮ ᱠᱚ, ᱵᱚᱨᱛᱚᱢᱟᱱ ᱡᱩᱜᱽ ᱨᱮ ᱥᱟᱱᱟᱢᱟᱜ ᱛᱤ ᱨᱮᱜᱮ ᱥᱢᱟᱨᱴᱯᱷᱳᱱ ᱢᱮᱱᱟᱜ ᱟᱠᱟᱫᱟ᱾ ᱛᱚ ᱥᱢᱟᱨᱴᱯᱷᱳᱱ ᱛᱟᱦᱮᱱ ᱢᱟᱱᱮ ᱟᱵᱚ ᱟᱹᱰᱤᱜᱟᱱ ᱦᱚᱲᱜᱮ ᱯᱞᱮ ᱥᱴᱳᱨ ᱨᱮ ᱦᱟᱱᱟ ᱱᱚᱣᱟ ᱮᱯ ᱵᱚᱱ ᱰᱟᱣᱩᱱᱞᱳᱰᱟ ᱟᱨ ᱵᱟᱹᱲᱛᱤ ᱴᱟᱭᱤᱢ ᱟᱵᱚ ᱯᱞᱮ ᱥᱴᱳᱨ ᱜᱮᱵᱚᱱ ᱤᱭᱩᱡᱟᱵᱚᱱ᱾ ᱛᱚ ᱜᱟᱛᱮ ᱠᱚ, ᱟᱹᱰᱤᱜᱟᱱ ᱮᱯ ᱦᱚᱸᱵᱚᱱ ᱰᱟᱣᱩᱱᱞᱳᱰᱟᱵᱚᱱ, ᱤᱱᱥᱴᱚᱞᱟᱵᱚᱱ, ᱤᱱᱟᱹ ᱛᱟᱭᱚᱢ ᱵᱚᱱ ᱟᱱᱤᱱᱥᱴᱚᱞ ᱜᱤᱰᱤ ᱠᱟᱜᱼᱟ᱾ ᱢᱮᱱᱠᱷᱟᱱ ᱜᱟᱛᱮ ᱠᱚ, ᱯᱞᱮ ᱥᱴᱳᱨ ᱟᱹᱰᱤᱜᱟᱱ ᱵᱚᱱ ᱜᱷᱟᱴᱟᱜᱷᱟᱹᱴᱤᱭᱮᱫᱼᱟ, ᱢᱮᱱᱠᱷᱟᱱ ᱜᱟᱛᱮ ᱠᱚ, ᱚᱱᱟ ᱜᱷᱟᱴᱟᱜᱷᱟᱹᱴᱤ ᱛᱟᱭᱚᱢ ᱨᱮ ᱟᱵᱚᱣᱟᱜ ᱢᱳᱵᱟᱭᱤᱞ ᱵᱮᱠᱜᱨᱟᱣᱩᱱᱰ ᱨᱮ ᱪᱮᱫ ᱵᱟᱹᱲᱤᱡ ᱥᱮ ᱵᱩᱜᱤ ᱦᱩᱭᱩᱜ ᱠᱟᱱᱟ, ᱚᱱᱟ ᱫᱚ ᱢᱮᱱᱠᱷᱟᱱ ᱵᱟᱝᱵᱚᱱ ᱵᱟᱲᱟᱭ ᱫᱟᱲᱮᱭᱟᱜ ᱠᱟᱱᱟ᱾ ᱛᱚ ᱜᱟᱛᱮ ᱠᱚ, ᱚᱱᱟ ᱠᱚ ᱵᱟᱲᱟᱭ ᱞᱟᱹᱜᱤᱫ ᱛᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱯᱩᱭᱞᱩ ᱨᱮ ᱱᱮᱦᱚᱨ, ᱡᱟᱦᱟᱸᱭ ᱱᱚᱣᱟ ᱵᱷᱤᱰᱤᱭᱳ ᱯᱩᱭᱞᱩ ᱯᱮ ᱧᱮᱞᱮᱫ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱟᱭᱠᱚᱱ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱫᱟᱵᱟᱣ ᱛᱟᱵᱚᱱ ᱯᱮ, ᱱᱚᱝᱠᱟᱱᱟᱜ ᱴᱨᱤᱠᱥ ᱵᱷᱤᱰᱤᱭᱳ ᱧᱟᱢ ᱞᱟᱜᱟᱫ ᱛᱮ᱾ ᱛᱚ ᱜᱟᱛᱮ ᱠᱚ, ᱚᱠᱛᱚ ᱵᱟᱝ ᱵᱚᱞᱚ ᱦᱚᱪᱚ ᱠᱟᱛᱮ ᱫᱮᱞᱟ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱯᱩᱭᱞᱩ ᱦᱮᱡ ᱮᱱᱟ ᱤᱧᱟᱹᱜ ᱢᱳᱵᱟᱭᱤᱞ ᱥᱠᱨᱤᱱ ᱛᱮ᱾ ᱛᱚ ᱜᱟᱛᱮ, ᱱᱚᱰᱮ ᱯᱩᱭᱞᱩ ᱟᱵᱚ ᱦᱳᱢ ᱥᱠᱨᱤᱱ ᱠᱷᱚᱱ ᱯᱞᱮ ᱥᱴᱳᱨ ᱛᱮᱵᱚ ᱪᱟᱞᱟᱜᱼᱟ᱾ ᱯᱞᱮ ᱥᱴᱳᱨ ᱨᱮ ᱪᱟᱞᱟᱣ ᱛᱟᱭᱚᱢ ᱧᱮᱞᱟᱵᱚᱱ ᱪᱮᱛᱟᱱ ᱞᱮᱸᱜᱟ ᱠᱚᱬ ᱨᱮ ᱢᱤᱫᱴᱟᱝ ᱛᱷᱨᱤ ᱰᱚᱴ ᱪᱤᱱᱦᱟᱹ ᱢᱮᱱᱟᱜ ᱟᱠᱟᱫᱟ, ᱚᱱᱟ ᱨᱮᱵᱚ ᱪᱟᱞᱟᱜᱼᱟ᱾ ᱚᱱᱟ ᱨᱮ ᱪᱟᱞᱟᱣ ᱛᱟᱭᱚᱢ ᱜᱟᱛᱮ ᱠᱚ, ᱱᱚᱰᱮ ᱯᱩᱭᱞᱩ ᱵᱚᱱ ᱪᱟᱞᱟᱜᱼᱟ ᱟᱵᱚ, ᱱᱚᱰᱮ ᱢᱤᱫᱴᱟᱝ ᱚᱯᱥᱮᱱ ᱢᱮᱱᱟᱜ ᱟᱠᱟᱫᱟ ᱯᱞᱮ ᱯᱨᱚᱴᱮᱠᱴ, ᱛᱚ ᱚᱱᱟ ᱛᱮᱵᱚ ᱪᱟᱞᱟᱜᱼᱟ ᱯᱩᱭᱞᱩ᱾ ᱚᱱᱟ ᱨᱮ ᱪᱟᱞᱟᱣ ᱛᱟᱭᱚᱢ ᱜᱟᱛᱮ ᱠᱚ, ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱰᱮ ᱵᱚᱱ ᱧᱮᱞᱟ ᱤᱧᱟᱹᱜ ᱚᱞ ᱠᱟᱱᱟ, ᱛᱚ ᱱᱳ ᱯᱨᱚᱵᱞᱮᱢ ᱯᱷᱟᱣᱩᱱᱰ, ᱚᱱᱟ ᱞᱟᱛᱟᱨ ᱨᱮ ᱥᱠᱮᱱ ᱚᱞ ᱢᱮᱱᱟᱜ ᱟᱠᱟᱫᱟ᱾ ᱛᱚ ᱱᱚᱣᱟ ᱫᱚ ᱛᱟᱭᱚᱢ ᱛᱮᱵᱚᱱ ᱵᱟᱲᱟᱭᱟ᱾ ᱟᱵᱚ ᱯᱩᱭᱞᱩ ᱪᱟᱞᱟᱜ ᱟᱵᱚᱱ, ᱟᱵᱚ ᱪᱮᱛᱟᱱ ᱡᱚᱢ ᱠᱚᱬ ᱨᱮ ᱧᱮᱞᱟᱵᱚᱱ ᱥᱮᱴᱤᱝ ᱪᱤᱱᱦᱟᱹ ᱢᱮᱱᱟᱜ ᱟᱠᱟᱫᱟ, ᱛᱚ ᱚᱱᱟ ᱨᱮᱵᱚᱱ ᱪᱟᱞᱟᱜᱼᱟ᱾ ᱛᱚ ᱚᱱᱟ ᱨᱮ ᱪᱟᱞᱟᱣ ᱮᱱᱟ, ᱚᱱᱟ ᱨᱮ ᱪᱟᱞᱟᱣ ᱛᱟᱭᱚᱢ ᱜᱟᱛᱮ ᱠᱚ, ᱱᱚᱰᱮ ᱡᱮᱢᱚᱱ ᱵᱟᱨᱭᱟ ᱚᱯᱥᱮᱱ ᱢᱮᱱᱟᱜᱼᱟ, ᱵᱟᱨᱭᱟ ᱚᱯᱥᱮᱱ ᱱᱚᱰᱮ ᱤᱧ ᱚᱱ ᱢᱮᱱᱟᱜ ᱟᱠᱟᱫ ᱛᱤᱧᱟᱹ, ᱟᱯᱮ ᱦᱚᱸ ᱡᱟᱛᱮ ᱚᱱ ᱜᱮ ᱛᱟᱦᱮᱱ ᱛᱟᱯᱮ ᱢᱟ᱾ ᱛᱚ ᱡᱩᱫᱤ ᱚᱯᱷ ᱢᱮᱱᱟᱜ ᱟᱠᱟᱫ ᱠᱷᱟᱱ ᱫᱚ ᱚᱱ ᱠᱟᱜ ᱛᱟᱵᱚᱱᱟᱯᱮ᱾ ᱛᱚ ᱜᱟᱛᱮ ᱠᱚ, ᱱᱚᱣᱟ ᱵᱟᱨᱭᱟ ᱚᱱ ᱛᱟᱦᱮᱱ ᱢᱟ, ᱟᱵᱚ ᱦᱟᱸᱰᱮ ᱥᱠᱮᱱ ᱡᱟᱦᱟᱸ ᱵᱚᱱ ᱵᱟᱹᱜᱤ ᱦᱚᱴᱚᱣᱟᱜ ᱫᱚ, ᱚᱸᱰᱮ ᱟᱵᱚ ᱠᱟᱹᱢᱤ ᱮᱢ ᱛᱟᱵᱚᱱᱟᱭ᱾ ᱛᱚ ᱜᱟᱛᱮ ᱠᱚ, ᱛᱚ ᱱᱚᱰᱮ ᱵᱟᱨᱭᱟ ᱚᱱ ᱠᱟᱛᱮᱫ ᱟᱵᱚ ᱵᱮᱠ ᱵᱚ ᱨᱩᱣᱟᱹᱲᱟ᱾ ᱵᱮᱠ ᱨᱩᱣᱟᱹᱲ ᱠᱟᱛᱮᱫ ᱱᱚᱰᱮ ᱧᱮᱞᱟᱵᱚᱱ ᱥᱠᱮᱱ ᱡᱟᱦᱟᱸ ᱨᱮ ᱚᱞ ᱟᱠᱟᱱ ᱫᱚ, ᱚᱱᱟ ᱨᱮᱵᱚᱱ ᱥᱠᱮᱱᱟ᱾ ᱛᱚ ᱱᱚᱰᱮ ᱥᱠᱮᱱ ᱞᱮᱠᱷᱟᱱ ᱜᱟᱛᱮ ᱠᱚ, ᱟᱵᱚ ᱡᱮ ᱡᱟᱦᱟᱸ ᱮᱯᱞᱤᱠᱮᱥᱚᱱ ᱵᱚᱱ ᱰᱟᱣᱩᱱᱞᱳᱰᱮᱜᱼᱟ, ᱤᱱᱥᱴᱚᱞᱮᱜᱼᱟ ᱵᱚᱱ, ᱚᱱᱟ ᱠᱚᱨᱮᱱᱟᱜ ᱡᱩᱫᱤ ᱵᱷᱟᱭᱨᱟᱥ ᱟᱵᱚᱣᱟᱜ ᱢᱳᱵᱟᱭᱤᱞ ᱨᱮ ᱵᱚᱞᱚᱱ ᱠᱷᱟᱱ ᱫᱚ, ᱚᱱᱟ ᱠᱚᱫᱚ ᱥᱠᱮᱱ ᱠᱟᱛᱮᱫ ᱚᱴᱳᱢᱮᱴᱤᱠᱞᱤ ᱱᱚᱣᱟ ᱯᱞᱮ ᱥᱴᱳᱨ ᱟᱡ ᱛᱮᱜᱮ ᱰᱤᱞᱤᱴ ᱜᱤᱰᱤ ᱠᱟᱜᱼᱟᱭ᱾ ᱛᱚ ᱱᱚᱣᱟ ᱠᱷᱚᱱᱟᱜ ᱟᱵᱚ ᱯᱞᱮ ᱥᱴᱳᱨ ᱟᱹᱰᱤ ᱜᱮ ᱯᱨᱚᱴᱮᱠᱴ ᱨᱮ ᱛᱟᱦᱮᱱ ᱛᱟᱵᱚᱱᱟ᱾ ᱱᱤᱭᱟᱹ ᱛᱟᱭᱚᱢ ᱜᱟᱛᱮ ᱠᱚ ᱵᱮᱠ ᱠᱟᱛᱮᱫ ᱟᱨ ᱢᱤᱫᱴᱟᱝ ᱥᱮᱴᱤᱝ ᱨᱮᱵᱚᱱ ᱪᱟᱞᱟᱜᱼᱟ, ᱚᱱᱟ ᱦᱚᱸ ᱛᱷᱨᱤ ᱰᱚᱴ ᱨᱮᱵᱚᱱ ᱴᱟᱪᱟ᱾ ᱛᱷᱨᱤ ᱰᱚᱴ ᱨᱮ ᱴᱟᱪ ᱛᱟᱭᱚᱢ ᱜᱟᱛᱮ ᱠᱚ ᱱᱚᱰᱮ ᱫᱚᱵᱚ ᱪᱟᱞᱟᱜᱼᱟ ᱟᱵᱚ ᱟᱨ ᱢᱤᱫᱴᱟᱝ ᱚᱯᱥᱮᱱ ᱛᱮ, ᱡᱟᱦᱟᱸ ᱫᱚ ᱥᱮᱴᱤᱝ ᱚᱯᱥᱮᱱ, ᱛᱚ ᱟᱵᱚ ᱚᱱᱟ ᱨᱮᱵᱚ ᱪᱟᱞᱟᱜᱼᱟ᱾ ᱛᱚ ᱚᱱᱟ ᱨᱮ ᱪᱟᱞᱟᱣ ᱛᱟᱭᱚᱢ ᱜᱟᱛᱮ ᱠᱚ ᱱᱚᱰᱮ ᱵᱚᱱ ᱧᱮᱞᱟ ᱚᱴᱳ ᱟᱯᱰᱮᱴ ᱮᱯᱥ ᱢᱮᱱᱟᱜ ᱟᱠᱟᱫᱟ᱾ ᱛᱚ ᱚᱱᱟ ᱚᱯᱥᱮᱱ ᱨᱮ ᱟᱵᱚ ᱵᱚ ᱴᱟᱪᱟ᱾ ᱚᱱᱟ ᱚᱯᱥᱮᱱ ᱨᱮᱵᱚᱱ ᱴᱟᱪ ᱞᱮᱠᱷᱟᱱ ᱜᱟᱛᱮ ᱠᱚ ᱱᱚᱰᱮ ᱤᱧᱟᱹᱜ ᱫᱚ ᱧᱮᱞᱮᱫᱼᱟ ᱯᱮ don't auto update apps ᱨᱮ ᱢᱮᱱᱟᱜ ᱟᱠᱟᱫᱟ᱾ ᱛᱚ ᱟᱯᱮᱭᱟᱜ ᱡᱩᱫᱤ ᱪᱮᱛᱟᱱ ᱵᱟᱨᱭᱟ ᱨᱮ ᱢᱮᱱᱟᱜ ᱟᱠᱟᱫ ᱠᱷᱟᱱ ᱫᱚ ᱱᱚᱣᱟ don't auto update ᱨᱮᱯᱮ ᱫᱚᱦᱚᱭ ᱛᱟᱵᱚᱱᱟ᱾ ᱮᱱᱠᱷᱟᱱ ᱜᱟᱛᱮ ᱠᱚ ᱯᱞᱮ ᱥᱴᱳᱨ ᱨᱮ ᱡᱟᱦᱟᱸ ᱟᱯᱰᱮᱴ ᱮᱯᱥ ᱠᱚᱨᱮᱱᱟᱜ ᱦᱤᱡᱩᱜᱼᱟ ᱚᱠᱛᱚ, ᱛᱚ ᱚᱱᱟ ᱫᱚ ᱚᱴᱳᱢᱮᱴᱤᱠ ᱵᱟᱝ ᱟᱯᱰᱮᱴᱚᱜᱼᱟ, ᱟᱵᱚ ᱢᱮᱱᱩᱣᱟᱞᱤ ᱵᱚᱱ ᱟᱯᱰᱮᱴᱟ᱾ ᱮᱸᱰᱮᱠᱷᱟᱱ ᱯᱷᱟᱭᱫᱟ ᱪᱮᱫ ᱦᱩᱭᱩᱜᱼᱟ ᱜᱟᱛᱮ ᱠᱚ, ᱟᱵᱚᱣᱟᱜ ᱢᱳᱵᱟᱭᱤᱞ ᱦᱮᱝ ᱟᱨ ᱢᱳᱵᱟᱭᱤᱞ ᱞᱚᱞᱚ ᱨᱮᱱᱟᱜ ᱪᱟᱱᱥ ᱠᱚᱢ ᱛᱟᱦᱮᱱ ᱛᱟᱵᱚᱱᱟ᱾ ᱛᱚ ᱜᱟᱛᱮ ᱠᱚ ᱱᱚᱰᱮ ᱠᱷᱚᱱ ᱵᱮᱠ ᱠᱟᱛᱮᱫ ᱦᱤᱡᱩᱜ ᱟᱵᱚᱱ᱾ ᱤᱱᱟᱹ ᱛᱟᱭᱚᱢ ᱛᱚ ᱛᱮᱥᱟᱨᱟᱜ ᱥᱮᱴᱤᱝ ᱟᱨ ᱫᱷᱟᱣ ᱵᱚᱱ ᱧᱮᱞᱟ ᱪᱮᱫ ᱪᱮᱫ ᱥᱮᱴᱤᱝ ᱦᱩᱭᱩᱜ ᱛᱟᱵᱚᱱᱟ᱾ ᱛᱚ ᱜᱟᱛᱮ ᱠᱚ ᱵᱮᱠ ᱠᱟᱛᱮ ᱵᱚ ᱦᱤᱡᱩᱜᱼᱟ ᱯᱩᱭᱞᱩ ᱯᱷᱮᱰᱟᱛ ᱛᱮ, ᱚᱱᱠᱟ ᱜᱮ ᱛᱷᱨᱤ ᱰᱚᱴ ᱨᱮ ᱴᱟᱪ ᱟᱵᱚ᱾ ᱤᱱᱟᱹ ᱛᱟᱭᱚᱢ ᱜᱟᱛᱮ ᱠᱚ ᱯᱩᱭᱞᱩ ᱡᱟᱦᱟᱸ ᱚᱯᱥᱮᱱ ᱢᱮᱱᱟᱜ ᱟᱠᱟᱫᱟ ᱢᱟᱭ ᱮᱯᱥ ᱮᱱᱰ ᱜᱮᱢ, ᱚᱱᱟ ᱨᱮᱵᱚᱱ ᱪᱟᱞᱟᱜᱼᱟ᱾ ᱚᱱᱟ ᱨᱮᱵᱚᱱ ᱪᱟᱞᱟᱣ ᱞᱮᱱᱠᱷᱟᱱ ᱜᱟᱛᱮ ᱠᱚ ᱟᱵᱚ ᱱᱚᱰᱮ ᱵᱚᱱ ᱧᱮᱞᱟ ᱯᱚᱨ ᱯᱚᱨ ᱯᱮᱭᱟ ᱚᱯᱥᱮᱱ ᱢᱮᱱᱟᱜ ᱟᱠᱟᱫᱟ᱾ ᱛᱚ ᱡᱚᱡᱚᱢ ᱩᱛᱟᱹᱨ ᱨᱮᱱᱟᱜ ᱡᱟᱦᱟᱸ ᱫᱚ ᱞᱟᱭᱵᱨᱮᱨᱤ, ᱛᱚ ᱟᱵᱚ ᱚᱱᱟ ᱨᱮᱵᱚᱱ ᱪᱟᱞᱟᱜᱼᱟ᱾ ᱚᱱᱟ ᱨᱮ ᱡᱚᱠᱷᱚᱱ ᱜᱮᱵᱚᱱ ᱪᱟᱞᱟᱜᱼᱟ ᱜᱟᱛᱮ ᱠᱚ, ᱱᱚᱰᱮ ᱵᱚᱱ ᱧᱮᱞᱟ ᱡᱟᱦᱟᱸ ᱮᱯ ᱟᱵᱚ ᱵᱚᱱ ᱤᱱᱥᱴᱚᱞ ᱞᱮᱫ ᱫᱚ, ᱤᱱᱟᱹ ᱛᱟᱭᱚᱢ ᱵᱚᱱ ᱟᱱᱤᱱᱥᱴᱚᱞ ᱜᱤᱰᱤ ᱠᱟᱜᱼᱟ, ᱚᱱᱟ ᱠᱚ ᱮᱯ ᱫᱚ ᱱᱚᱣᱟ ᱢᱮᱱᱟᱜ ᱟᱠᱟᱫ ᱜᱮᱭᱟ᱾ ᱤᱧᱟᱹᱜ ᱫᱚ ᱢᱤᱫᱴᱮᱱ ᱜᱮ ᱢᱮᱱᱟᱜ ᱟᱠᱟᱫᱮᱭᱟ᱾ ᱟᱯᱮ ᱫᱚ ᱡᱩᱫᱤ ᱵᱟᱹᱲᱛᱤ ᱢᱮᱱᱟᱜ ᱠᱷᱟᱱ ᱫᱚ ᱡᱚᱛᱚ ᱯᱮ ᱱᱚᱣᱟ ᱟᱵᱚ ᱠᱨᱚᱥ ᱪᱤᱱᱦᱟᱹ ᱨᱮ ᱴᱟᱪ ᱠᱟᱛᱮ ᱱᱚᱣᱟ ᱫᱚᱵᱚᱱ ᱨᱤᱢᱩᱵᱷ ᱜᱤᱰᱤ ᱠᱟᱜᱼᱟ᱾ ᱛᱚ ᱜᱟᱛᱮ ᱠᱚ, ᱱᱚᱰᱮ ᱡᱚᱡᱚᱢ ᱫᱷᱟᱨᱮ ᱵᱚᱱ ᱧᱮᱞ ᱧᱟᱢᱮᱫᱼᱟ ᱠᱨᱚᱥ ᱪᱤᱱᱦᱟᱹ ᱢᱮᱱᱟᱜ ᱟᱠᱟᱫᱟ᱾ ᱛᱚ ᱚᱱᱟ ᱠᱨᱚᱥ ᱪᱤᱱᱦᱟᱹ ᱨᱮ ᱴᱟᱪ ᱠᱟᱛᱮ ᱳᱠᱮ ᱛᱮᱵᱚᱱ ᱱᱚᱰᱮ ᱠᱷᱚᱱᱟᱜ ᱯᱞᱮ ᱥᱴᱳᱨ ᱨᱮᱱᱟᱜ ᱵᱮᱠᱜᱨᱟᱣᱩᱱᱰ ᱠᱷᱚᱱᱟᱜ ᱵᱚᱱ ᱨᱤᱢᱩᱵᱷ ᱜᱤᱰᱤ ᱩᱛᱟᱹᱨᱟ᱾ ᱛᱚ ᱜᱟᱛᱮ ᱠᱚ, ᱟᱵᱚ ᱯᱞᱮ ᱥᱴᱳᱨ ᱨᱮ ᱱᱤᱭᱟᱹ ᱠᱚ ᱠᱟᱹᱢᱤ ᱞᱮᱠᱷᱟᱱ ᱜᱮ ᱜᱟᱛᱮ ᱠᱚ ᱟᱵᱚᱣᱟᱜ ᱡᱟᱦᱟᱸ ᱛᱤᱱᱟᱹᱜ ᱜᱮ ᱯᱞᱮ ᱥᱴᱳᱨ ᱵᱚᱱ ᱤᱭᱩᱡᱽ ᱨᱮᱦᱚᱸ ᱯᱞᱮ ᱥᱴᱳᱨ ᱦᱚᱛᱮᱡ ᱛᱮ ᱟᱵᱚ ᱠᱳᱱᱳ ᱯᱨᱚᱵᱞᱮᱢ ᱵᱟᱝ ᱵᱚᱱ ᱧᱟᱢᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱡᱩᱫᱤ ᱥᱟᱱᱟᱢ ᱠᱚᱜᱮ ᱵᱮᱥ ᱯᱮ ᱵᱩᱡᱷᱟᱹᱣ ᱠᱷᱟᱱ ᱥᱟᱱᱟᱢ ᱠᱚᱜᱮ ᱞᱟᱭᱤᱠ ᱛᱟᱵᱚᱱ ᱯᱮ, ᱟᱭᱢᱟ ᱜᱟᱛᱮ ᱠᱚᱴᱷᱮᱱ ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱥᱟᱶᱛᱮ ᱵᱮᱞ ᱟᱭᱠᱚᱱ ᱦᱚᱸ ᱡᱚᱴᱮᱫ ᱛᱚᱨᱟᱭ ᱛᱟᱵᱚᱱ ᱯᱮ ᱱᱚᱝᱠᱟᱱᱟᱜ ᱢᱳᱵᱟᱭᱤᱞ ᱴᱨᱤᱠᱥ ᱵᱷᱤᱰᱤᱭᱳ ᱧᱟᱢ ᱞᱟᱜᱟᱫ ᱛᱮ᱾ ᱛᱚ ᱜᱟᱛᱮ ᱠᱚ, ᱢᱟ ᱮᱱᱠᱷᱟᱱ ᱫᱚ ᱥᱟᱱᱟᱢ ᱠᱚᱜᱮ ᱡᱚᱦᱟᱨ᱾ ᱛᱟᱺᱜᱤ ᱛᱟᱦᱮᱱ ᱛᱟᱵᱚᱱ ᱯᱮ ᱱᱚᱝᱠᱟᱱᱟᱜ ᱟᱨ ᱢᱤᱫᱴᱟᱝ ᱴᱨᱤᱠᱥ ᱵᱷᱤᱰᱤᱭᱳ ᱧᱟᱢ ᱞᱟᱜᱟᱫ ᱛᱮ᱾